ᱫᱟᱨᱟᱭ ᱠᱟᱱᱟ ᱟᱥᱟᱢ ᱯᱚᱱᱚᱛ ᱨᱮ ᱵᱷᱳᱴ ᱵᱟᱪᱷᱱᱟᱣ ᱯᱟᱨᱟᱵᱽ 2021᱾ ᱫᱟᱨᱟᱭ ᱠᱟᱱ ᱵᱷᱳᱴ ᱨᱮ ᱵᱟᱪᱷᱚᱱᱚᱜ ᱟᱠᱚ ᱯᱚᱱᱚᱛ ᱛᱚᱨᱟᱣ ᱞᱟᱹᱜᱤᱫ ᱛᱮ ᱱᱟᱣᱟ MLA᱾ Assam ᱯᱚᱱᱚᱛ ᱨᱮᱱᱟᱝ MLA ᱵᱟᱪᱷᱚᱱ ᱫᱚ ᱯᱮ ᱛᱷᱚᱠ ᱞᱮᱠᱟᱛᱮ ᱦᱩᱭ ᱥᱟᱹᱜᱩᱱᱚᱜ ᱠᱟᱱᱟ᱾ ᱢᱤᱫ ᱛᱷᱚᱠ ᱫᱚ ᱦᱩᱭᱩᱜ ᱠᱟᱱᱟ ᱢᱟᱨᱪ 27, ᱫᱚᱥᱟᱨ ᱛᱷᱚᱠ ᱫᱚ ᱦᱩᱭᱩᱜ ᱠᱟᱱᱟ ᱮᱯᱨᱤᱞ 1 ᱟᱨ ᱛᱮᱥᱟᱨ ᱛᱷᱚᱠ ᱫᱚ ᱦᱩᱭᱩᱜ ᱠᱟᱱᱟ 6 ᱮᱯᱨᱤᱞ ᱨᱮ᱾ ᱡᱟᱦᱟᱸ ᱞᱮᱠᱟ ᱥᱩᱨ ᱥᱮᱴᱮᱨ ᱦᱤᱡᱩᱜ ᱠᱟᱱᱟ ᱵᱟᱪᱷᱱᱟᱣ, ᱚᱱᱠᱟ ᱜᱮ ᱵᱟᱪᱷᱱᱟᱣ ᱨᱮᱠᱚ ᱛᱤᱸᱜᱩ ᱟᱠᱟᱱ ᱱᱮᱛᱟ ᱠᱚ ᱟᱹᱛᱩ ᱟᱹᱛᱩ ᱥᱮᱱ ᱠᱟᱛᱮ ᱢᱤᱫᱩᱱ ᱢᱤᱪᱷᱤᱞ ᱠᱟᱹᱢᱤ ᱦᱚᱨᱟ ᱥᱟᱯᱲᱟᱣ ᱨᱟᱠᱟᱵ ᱨᱮ ᱢᱮᱱᱟᱜ ᱟᱠᱟᱫ ᱠᱚᱣᱟ᱾ ᱵᱚᱰᱳᱞᱮᱱᱰ ᱯᱤᱯᱩᱞᱥ ᱯᱷᱨᱚᱱᱴ, BPF party ᱠᱷᱚᱱ ᱠᱚᱠᱨᱟᱡᱷᱟᱲ ST reserve ᱵᱤᱫᱷᱟᱱ ᱥᱚᱵᱷᱟ ᱥᱤᱴ ᱨᱮ ᱛᱤᱸᱜᱩ ᱟᱠᱟᱱᱮ ᱢᱟᱱᱚᱛᱟᱱᱤ ᱯᱨᱚᱢᱤᱲᱟ ᱨᱟᱱᱤ ᱵᱨᱚᱦᱢᱟ ᱫᱚ ᱟᱡᱟᱜ ᱠᱚᱠᱨᱟᱡᱷᱟᱲ ᱵᱤᱫᱷᱟᱱ ᱥᱚᱵᱷᱟ ᱛᱟᱞᱟᱨᱮ ᱢᱤᱫᱩᱱ ᱢᱤᱪᱷᱤᱞ ᱛᱟᱞᱟᱛᱮ ᱦᱚᱲ ᱦᱚᱯᱚᱱ ᱠᱚᱭ ᱡᱟᱜᱽᱣᱟᱨᱮᱫ ᱠᱚᱣᱟ᱾ ᱠᱚᱠᱨᱟᱡᱷᱟᱲ ᱵᱤᱫᱷᱟᱱ ᱥᱚᱵᱷᱟ ᱨᱮᱱᱟᱜ ᱫᱚᱵᱨᱟᱜᱟᱸᱣ, ᱜᱩᱣᱟᱵᱟᱲᱤ, ᱪᱷᱮᱫᱟᱢᱟᱨᱤ ᱟᱹᱛᱩ ᱠᱚᱨᱮ ᱢᱟᱱᱚᱛᱟᱱᱤ ᱯᱨᱚᱢᱤᱲᱟ ᱵᱨᱚᱦᱢᱟ ᱛᱤᱠᱤᱱᱟᱜ ᱢᱤᱫᱩᱱ ᱢᱤᱪᱷᱤᱞ ᱠᱟᱹᱢᱤ ᱦᱚᱨᱟ ᱧᱮᱞ ᱧᱟᱢᱚᱜ ᱠᱟᱱᱟ᱾ ᱢᱮᱱᱠᱷᱟᱱ ᱫᱩᱠ ᱥᱟᱶ ᱟᱹᱱᱤᱵᱷᱟᱹᱵᱤ ᱨᱮᱭᱟᱜ ᱠᱟᱛᱷᱟ, ᱟᱥᱟᱢ ᱟᱹᱫᱤᱵᱟᱹᱥᱤ ᱠᱚ ᱱᱤᱛᱚᱜ ᱫᱷᱟᱹᱨᱤᱡ ST schedule tribe ᱡᱟᱹᱛᱤ ᱡᱩᱲᱩ ᱥᱚᱨᱠᱟᱨ ᱟᱹᱣᱨᱤ ᱪᱟᱞ ᱟᱠᱟᱫ ᱠᱚᱣᱟ᱾ ᱢᱮᱱᱠᱷᱟᱱ ᱦᱤᱡᱩᱜ ᱠᱟᱱ ᱵᱟᱪᱷᱱᱟᱣ ᱨᱮ 29 ᱱᱚᱢᱵᱚᱨ ᱠᱚᱠᱨᱟᱡᱷᱟᱲ ᱳᱭᱮᱥᱴ ST reserve ᱵᱤᱫᱷᱟᱱ ᱥᱚᱵᱷᱟ ᱢᱚᱱᱰᱚᱞᱤ ᱨᱮ BPF ᱯᱟᱦᱴᱟ ᱠᱷᱚᱱ ᱥᱨᱤ ᱨᱚᱵᱤᱨᱟᱢ ᱱᱟᱨᱡᱟᱨᱤ, 30 ᱱᱚᱢᱵᱚᱨ ᱠᱚᱠᱨᱟᱡᱷᱟᱲ ᱤᱥᱴ ST reserve ᱵᱤᱫᱷᱟᱱ ᱥᱚᱵᱷᱟ ᱵᱟᱪᱷᱱᱟᱣ ᱢᱚᱱᱰᱚᱞᱤ ᱨᱮ ᱯᱨᱚᱢᱤᱲᱟ ᱨᱟᱱᱤ ᱵᱨᱚᱦᱢᱟ, 31 ᱱᱚᱢᱵᱚᱨ ᱥᱤᱫᱽᱞᱤ ST reserve ᱵᱤᱫᱷᱟᱱ ᱥᱚᱵᱷᱟ ᱱᱤᱨᱵᱟᱪᱚᱱ ᱢᱚᱱᱰᱚᱞᱤ ᱞᱟᱹᱜᱤᱫ ᱛᱮ ᱪᱚᱱᱫᱚᱱ ᱵᱨᱚᱦᱢᱟ, 63 ᱱᱚᱢᱵᱚᱨ ᱪᱟᱯᱟᱜᱩᱲᱤ ST reserve ᱵᱤᱫᱷᱟᱱ ᱥᱚᱵᱷᱟ ᱱᱤᱨᱵᱟᱪᱚᱱ ᱢᱚᱱᱰᱚᱞᱤ ᱞᱟᱹᱜᱤᱫ ᱛᱮ ᱦᱤᱛᱮᱥ ᱵᱟᱥᱩᱢᱚᱛᱨᱟᱭ, ᱚᱱᱠᱟᱜᱮ 62 ᱱᱚᱢᱵᱚᱨ ᱵᱟᱨᱢᱟ ST reserve ᱵᱤᱫᱷᱟᱱ ᱥᱚᱵᱷᱟ ᱱᱤᱨᱵᱟᱪᱚᱱ ᱢᱚᱱᱰᱚᱞᱤ ᱞᱟᱹᱜᱤᱫ ᱛᱮ ᱯᱨᱚᱵᱤᱱ ᱵᱟᱨᱚ ᱥᱟᱶ ᱮᱢᱟᱱ ᱜᱚᱢᱠᱮ ᱠᱚ ᱛᱤᱸᱜᱩ ᱟᱠᱟᱱᱟ᱾ ᱠᱚᱠᱨᱟᱡᱷᱟᱲ ᱠᱷᱚᱱ ᱥᱟᱦᱩ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ, ᱟᱥᱟᱢ᱾